ᱵᱟᱝᱞᱟ ᱛᱮᱢ ᱨᱚᱲᱟ᱾ ᱜᱩᱞᱜᱩᱞᱟᱹ ᱠᱚᱯᱮᱫ ᱠᱟᱛᱮ ᱨᱚᱲ ᱢᱮ, ᱩᱲᱤᱭᱟ ᱛᱮᱢ ᱨᱚᱲᱟ, ᱨᱚᱥᱜᱩᱞᱟᱹ ᱠᱚᱯᱮᱫ ᱠᱟᱛᱮ ᱨᱚᱲ ᱢᱮ, ᱵᱟᱝᱞᱟ ᱛᱮ ᱨᱚᱲᱟ᱾ ᱛᱤᱠᱤ ᱥᱟᱹᱨᱩ, ᱛᱤᱠᱤ ᱥᱟᱹᱨᱩ ᱠᱚᱯᱮᱫ ᱠᱟᱛᱮ ᱨᱚᱲ ᱢᱮ, ᱛᱮᱞᱜᱩ ᱛᱮᱢ ᱨᱚᱲᱟ, 5 ᱪᱟᱸᱫᱚ ᱜᱟᱱ ᱟᱞᱚᱢ ᱦᱟᱛᱟᱨᱚᱜᱼᱟ, ᱤᱝᱞᱤᱥ ᱛᱮᱢ ᱨᱚᱲᱟ᱾ ᱦᱮᱸᱥᱮ? ᱢᱮᱱᱠᱷᱟᱱ ᱥᱚᱢᱚᱥᱥᱟ ᱫᱚ ᱱᱚᱰᱮ ᱠᱟᱱᱟ, ᱵᱷᱟᱥᱟᱜᱚᱛᱚ ᱯᱨᱚᱵᱞᱮᱢ ᱨᱮ᱾ ᱛᱤᱱᱟᱹᱜ ᱜᱟᱱ ᱪᱚ ᱩᱲᱤᱭᱟᱹᱧ ᱵᱟᱰᱟᱭᱟ, ᱡᱟᱦᱟᱸᱭ ᱨᱩᱯ ᱪᱚᱨᱚᱠ ᱛᱟᱭᱟ, ᱥᱟᱦᱟᱨ ᱛᱟᱭᱟ, ᱪᱤᱞᱤ ᱵᱚ ᱢᱮᱛᱟᱭᱟ? ᱨᱩᱯᱚᱵᱚᱛᱤ᱾ ᱡᱟᱦᱟᱸᱭ ᱜᱩᱱ ᱨᱮ ᱥᱚᱨᱮᱥ ᱜᱮᱭᱟ, ᱪᱤᱞᱤ ᱵᱚ ᱢᱮᱛᱟᱭᱟ? ᱜᱩᱬᱚᱵᱚᱛᱤ᱾ ᱮᱱᱠᱷᱟᱱ ᱡᱟᱦᱟᱸᱭ ᱠᱩᱲᱤ ᱡᱩᱫᱤ ᱜᱚᱨᱚᱵᱽ ᱰᱷᱮᱨ ᱛᱟᱭᱟ, ᱪᱤᱞᱤ ᱵᱚ ᱢᱮᱛᱟᱭᱟ? ᱜᱚᱨᱵᱷᱚᱵᱚᱛᱤ᱾ ᱚᱱᱠᱟ ᱜᱟᱱᱚᱜᱼᱟ ᱥᱮ ᱵᱟᱝ ᱜᱟᱱᱚᱜᱼᱟ? ᱜᱟᱱᱚᱜᱼᱟ᱾ ᱠᱚᱲᱟ ᱨᱟᱥᱴᱨᱚᱯᱚᱛᱤ ᱠᱷᱟᱱ ᱨᱟᱥᱴᱨᱚᱯᱚᱛᱤ, ᱠᱩᱲᱤ ᱨᱟᱥᱴᱨᱚᱯᱚᱛᱤ ᱠᱷᱟᱱ ᱨᱟᱥᱴᱨᱚᱯᱚᱛᱱᱤ ᱢᱮᱛᱟᱭ ᱠᱷᱟᱱ ᱪᱤᱠᱟᱹᱭᱮᱱᱟ? ᱟᱨᱚ ᱜᱩᱴᱠᱟ ᱨᱮ ᱱᱮᱛᱟᱨ ᱢᱟ ᱯᱚᱛᱤ ᱯᱚᱛᱱᱤ ᱧᱟᱢᱚᱜ ᱠᱟᱱᱟ᱾ ᱦᱮᱸ ᱥᱮ? ᱦᱳᱭ, ᱦᱳᱭ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱚᱱᱠᱟ ᱜᱮ᱾ ᱵᱷᱟᱭ, ᱚᱱᱠᱟ ᱜᱮ ᱥᱚᱢᱚᱥᱥᱟ ᱟᱨᱦᱚᱸ ᱠᱤᱪᱷᱩ ᱜᱟᱱ ᱧᱩᱛᱩᱢ ᱚᱱᱠᱟᱱᱟᱜ ᱢᱮᱱᱟᱜᱼᱟ᱾ प्यार कभी झुकता नहीं, ᱥᱟᱱᱛᱟᱲ ᱛᱮᱫᱚ ᱪᱮᱫ ᱮᱢ ᱢᱮᱱᱟ? ᱡᱷᱩᱠᱱᱟ ᱢᱚᱛᱞᱚᱵ ᱫᱩᱞᱟᱹᱲ ᱫᱚ ᱛᱤᱥ ᱦᱚᱸ ᱵᱟᱭ ᱩᱸᱜᱩᱰᱟ᱾ ᱚᱱᱠᱟ ᱫᱚ ᱵᱟᱝ ᱜᱟᱱᱚᱜᱼᱟ, ᱦᱮᱸ ᱥᱮ? ᱟᱪᱪᱷᱟ ᱵᱷᱟᱭ, ᱴᱷᱤᱠ ᱜᱮᱭᱟ, ᱡᱚᱛᱚ ᱜᱮᱠᱚ ᱧᱩᱛᱩᱢ ᱟᱠᱟᱫ ᱫᱷᱟᱹᱨᱛᱤ ᱨᱮ ᱢᱤᱫᱴᱟᱝ ᱡᱤᱱᱤᱥ, ᱚᱱᱟ ᱫᱚ ᱱᱤᱛ ᱦᱟᱹᱨᱤᱡ ᱦᱚᱸ ᱤᱝᱞᱤᱥ ᱛᱮᱜᱮ ᱠᱚ ᱧᱩᱛᱩᱢᱮᱫᱼᱟ, ᱚᱱᱟ ᱫᱚ ᱦᱩᱭᱩᱜ ᱠᱟᱱᱟ ᱵᱤᱭᱩᱴᱤ ᱯᱟᱨᱞᱟᱨ᱾ ᱚᱱᱟ ᱨᱮᱱᱟᱜ ᱥᱟᱱᱛᱟᱲ ᱧᱩᱛᱩᱢ ᱫᱚ ᱪᱮᱫ? ᱟᱫᱚ ᱤᱧ ᱫᱚ ᱤᱧ ᱞᱮᱠᱟᱧ ᱧᱩᱛᱩᱢ ᱟᱠᱟᱫ ᱳᱭ ᱠᱩᱲᱤ ᱢᱩᱥᱟᱹᱨ ᱡᱮᱨᱮᱲ ᱯᱚᱛᱟᱣ ᱥᱮᱱᱴᱟᱨ᱾ ᱴᱷᱤᱠ ᱠᱟᱛᱷᱟ ᱫᱟᱫᱟ᱾ ᱴᱷᱤᱠ ᱜᱮᱭᱟ ᱥᱮ? ᱴᱷᱤᱠ ᱜᱮᱭᱟ ᱯᱩᱨᱟᱹ᱾ ᱟᱨ ᱢᱤᱫᱴᱟᱝ ᱵᱷᱟᱭ, ᱫᱤᱞᱞᱤ ᱨᱮᱠᱚ ᱢᱮᱛᱟᱜᱼᱟ ᱯᱟᱱᱤᱯᱩᱨᱤ, ᱟᱵᱚ ᱥᱮᱫ ᱫᱚᱵᱚ ᱢᱮᱛᱟᱜᱼᱟ ᱜᱩᱯᱪᱩᱯ, ᱵᱮᱝᱜᱚᱞ ᱥᱮᱫ ᱫᱚᱠᱚ ᱢᱮᱛᱟᱜᱼᱟ ᱯᱷᱩᱪᱠᱟ ᱥᱮ ᱯᱷᱩᱪᱠᱤ᱾ ᱟᱫᱚ ᱥᱟᱱᱛᱟᱲ ᱫᱚ ᱪᱮᱫ ᱮᱢ ᱧᱩᱛᱩᱢᱟ ᱱᱚᱣᱟ ᱫᱚ? ᱟᱫᱚᱧ ᱩᱭᱦᱟᱹᱨ ᱠᱮᱜᱼᱟ ᱥᱟᱱᱛᱟᱲ ᱛᱮ ᱟᱵᱚᱣᱟᱜ ᱦᱚᱸ ᱧᱩᱛᱩᱢ ᱧᱚᱜ ᱠᱟᱜ ᱜᱮ, ᱢᱚᱭᱫᱟ ᱰᱩᱸᱵᱩᱜ ᱨᱚᱪᱚᱫ ᱟᱨ ᱵᱷᱩᱨᱟᱹᱜ ᱛᱚᱨᱟ ᱠᱚᱯᱮᱴ᱾ ᱢᱚᱭᱫᱟ ᱰᱩᱸᱵᱩᱜ᱾ ᱴᱷᱤᱠᱟᱹᱱ ᱜᱮᱛᱤᱧᱟ ᱥᱮ ᱧᱩᱛᱩᱢ? ᱟᱪᱪᱷᱟ, ᱴᱷᱤᱠ ᱜᱮᱭᱟ᱾ ᱵᱷᱟᱭ, ᱤᱧᱟᱹᱜ ᱵᱚᱠᱚᱨ ᱵᱚᱠᱚᱨ ᱠᱟᱛᱷᱟ ᱫᱚ ᱱᱚᱝᱠᱟᱱ ᱜᱮᱭᱟ, ᱛᱟᱞᱟ ᱛᱟᱞᱟ ᱠᱚᱨᱮ ᱱᱚᱝᱠᱟ ᱛᱟᱦᱮᱱ ᱢᱟ ᱵᱟᱲᱮ, ᱵᱟᱠᱷᱟᱱ ᱵᱟᱝ ᱵᱩᱡᱷᱟᱹᱣ ᱧᱟᱢᱚᱜᱼᱟ ᱨᱚᱢᱚᱡᱽᱴᱟ᱾ ᱱᱤᱛᱚᱜ ᱚᱱᱟ ᱢᱮᱞᱟ ᱠᱤᱱ ᱫᱮᱞᱟ ᱟᱹᱠᱤᱱᱟ ᱢᱤᱥᱴᱟᱨ ᱚᱢᱚᱱ ᱠᱩᱢᱟᱨ, ᱚᱢᱚᱱ ᱵᱟᱹᱵᱩ ᱛᱟᱹᱠᱤᱱ ᱠᱤᱱ ᱥᱮᱨᱮᱧ ᱟᱸᱡᱚᱢ ᱟᱵᱚᱱᱟ᱾ ᱟᱨ ᱚᱢᱚᱱ ᱵᱟᱹᱵᱩ ᱥᱟᱶᱛᱮ ᱢᱤᱥ ᱥᱤᱛᱟ ᱴᱩᱰᱩ᱾